ᱵᱚᱱ ᱧᱮᱞ ᱧᱟᱢᱮ ᱠᱟᱱ ᱜᱮᱭᱟ, ᱛᱮᱦᱮᱧ ᱟᱵᱚ ᱵᱚᱱ ᱧᱟᱢ ᱟᱠᱟᱫᱮᱭᱟ ᱥᱳᱥᱟᱞ ᱢᱤᱰᱤᱭᱟ ᱨᱮ, ᱟᱹᱰᱤ ᱡᱳᱨ ᱜᱮ ᱴᱨᱮᱱᱰᱤᱝ ᱨᱮ ᱢᱮᱱᱟᱭᱟ᱾ ᱛᱚ ᱟᱭᱟᱜ ᱢᱚᱪᱟ ᱠᱷᱚᱱ ᱜᱮ ᱠᱟᱹᱴᱤᱡ ᱟᱭᱟᱜ ᱩᱯᱨᱩᱢ ᱵᱚᱱ ᱟᱸᱡᱚᱢ ᱛᱟᱭᱟ᱾ ᱢᱮᱰᱟᱢ, ᱟᱵᱮᱱᱟᱜ ᱩᱯᱨᱩᱢ ᱠᱟᱹᱴᱤᱡ ᱵᱮᱱ ᱮᱢᱚᱜᱼᱟ? ᱦᱮᱸ, ᱛᱚ ᱟᱹᱞᱤᱧ ᱟᱹᱰᱤ ᱵᱮᱥ ᱞᱤᱧ ᱵᱩᱡᱷᱟᱹᱣᱮᱫᱼᱟ ᱱᱚᱰᱮ ᱦᱮᱡ ᱠᱟᱛᱮ, ᱟᱨ ᱩᱱᱟᱹᱜ ᱵᱷᱤᱲ ᱱᱚᱰᱮ ᱧᱮᱞ ᱠᱟᱛᱮ ᱟᱹᱰᱤ ᱱᱟᱯᱟᱭ ᱞᱤᱧ ᱵᱩᱡᱷᱟᱹᱣᱮᱫᱼᱟ ᱡᱮ ᱩᱱᱟᱹᱜ ᱦᱚᱲ, ᱢᱟᱱᱮ ᱟᱵᱚᱣᱟᱜ ᱠᱟᱞᱪᱟᱨ ᱞᱟᱹᱜᱤᱫ ᱛᱮ ᱛᱤᱱᱟᱹᱜ ᱠᱚ ᱩᱭᱦᱟᱹᱨᱟ ᱟᱨ ᱛᱤᱱᱟᱹᱜ ᱵᱷᱟᱥᱟ ᱵᱟᱝᱠᱷᱟᱱ ᱦᱟᱥᱟ ᱞᱟᱹᱜᱤᱫ ᱛᱤᱱᱟᱹᱜ ᱤᱭᱟᱹ ᱠᱩᱨᱩᱢᱩᱴᱩ ᱠᱚ ᱫᱚᱦᱚᱭᱮᱫᱼᱟ ᱠᱚ᱾ ᱟᱫᱚ ᱦᱮᱸ, ᱴᱷᱤᱠ᱾ ᱟᱨ ᱢᱮᱰᱟᱢ, ᱠᱟᱹᱴᱤᱡ ᱞᱤᱧ ᱠᱩᱞᱤ ᱵᱮᱱᱟ ᱱᱟᱥᱮᱱᱟᱜ, ᱟᱵᱚᱣᱟᱜ ᱥᱟᱨᱱᱟ ᱫᱷᱚᱨᱚᱢ ᱵᱟᱠᱷᱨᱟ ᱛᱮ ᱢᱤᱫ ᱵᱟᱨ ᱠᱟᱛᱷᱟ ᱠᱟᱹᱴᱤᱡ ᱟᱸᱡᱚᱢ ᱥᱟᱱᱟ ᱠᱟᱱᱟ᱾ ᱪᱮᱫ? ᱟᱵᱚᱣᱟᱜ ᱥᱟᱨᱱᱟ ᱫᱷᱚᱨᱚᱢ ᱵᱟᱠᱷᱨᱟ ᱛᱮ ᱢᱤᱫ ᱵᱟᱨ ᱠᱟᱛᱷᱟ ᱠᱟᱹᱴᱤᱡ ᱟᱸᱡᱚᱢ ᱥᱟᱱᱟᱭᱮᱫ ᱞᱤᱧᱟ᱾ ᱥᱟᱨᱱᱟ ᱫᱷᱚᱨᱚᱢ ᱵᱟᱠᱷᱨᱟ ᱛᱮ, ᱦᱮᱸ᱾ ᱟᱫᱚ ᱟᱹᱞᱤᱧᱟᱜ ᱢᱮᱥᱮᱡᱽ ᱱᱚᱣᱟ ᱜᱮ ᱛᱟᱦᱮᱱᱟ ᱡᱮ ᱱᱤᱛᱚᱜ ᱡᱟᱦᱟᱸ ᱥᱟᱨᱱᱟ ᱫᱷᱚᱨᱚᱢ ᱡᱟᱦᱟᱸ ᱛᱤᱱᱟᱹᱜ ᱜᱮ ᱢᱮᱱᱟᱜ ᱵᱚᱱᱟ, ᱩᱱᱠᱩ ᱮᱴᱟᱜ ᱵᱟᱝᱠᱷᱟᱱ ᱠᱨᱤᱥᱪᱟᱱᱤᱴᱤ ᱵᱟᱝᱠᱷᱟᱱ ᱡᱟᱦᱟᱸ ᱜᱮ ᱦᱩᱭᱱᱟ, ᱚᱱᱟ ᱨᱮ ᱟᱞᱚ ᱠᱚ ᱠᱚᱱᱵᱷᱟᱨᱴᱚᱜ ᱢᱟ᱾ ᱪᱤᱠᱟᱹᱛᱮ ᱠᱚᱢ ᱦᱚᱲ ᱜᱮᱭᱟᱵᱚᱱ, ᱵᱟᱝᱠᱷᱟᱱ ᱫᱚ ᱱᱚᱣᱟ ᱜᱮ ᱟᱵᱚᱣᱟᱜ ᱥᱴᱨᱮᱱᱛᱷ ᱠᱟᱱᱟ, ᱟᱨ ᱮᱴᱟᱜ ᱤᱭᱟᱹ ᱨᱮ ᱵᱟᱝ ᱠᱚᱱᱵᱷᱟᱨᱴ ᱠᱟᱛᱮ᱾ ᱛᱚ ᱢᱟ ᱮᱱᱠᱷᱟᱱ ᱥᱟᱱᱟᱢ ᱫᱤᱥᱚᱢ ᱦᱚᱲ ᱵᱚᱱ ᱧᱮᱞ ᱥᱟᱹᱛ ᱠᱮᱜᱼᱟ, ᱟᱹᱰᱤ ᱚᱱᱛᱚᱨ ᱡᱟᱯᱟᱜ ᱠᱷᱚᱱ ᱯᱟᱥᱱᱟᱣ ᱛᱮ ᱞᱟᱹᱭᱟᱫ ᱵᱚᱱᱟ᱾ ᱛᱚ ᱱᱚᱣᱟ ᱪᱮᱱᱮᱞ ᱯᱟᱥᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱞᱤᱧ ᱪᱟᱞᱟᱭ ᱠᱟᱱᱟ᱾ ᱢᱮᱰᱟᱢ, ᱢᱟ ᱛᱟᱦᱚᱞᱮ ᱡᱚᱦᱟᱨ ᱜᱮ᱾ ᱡᱚᱦᱟᱨ, ᱡᱚᱦᱟᱨ᱾